ᱵᱟᱭᱟᱨ ᱵᱷᱳᱨ ᱜᱮ ᱡᱷᱟᱹᱞ ᱫᱮᱨᱮᱧ, ᱰᱟᱺᱜᱩᱣᱟᱹ ᱵᱷᱳᱨ ᱜᱮ ᱮᱱᱮᱡ ᱥᱮᱨᱮᱧ, ᱵᱟᱰᱣᱟ ᱠᱚᱪᱟ ᱠᱚᱲᱟ ᱠᱚ ᱵᱷᱳᱨ ᱜᱮ ᱨᱟᱹᱥᱠᱟᱹ ᱮᱱᱮᱡ ᱥᱮᱨᱮᱧ᱾ ᱦᱳᱭ, ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱟᱞᱮ ᱱᱟᱯᱟᱭ ᱨᱮᱯᱮ ᱛᱟᱦᱮᱸ ᱠᱚᱜᱼᱟ᱾ ᱟᱞᱮ ᱦᱚᱸ ᱱᱚᱜᱼᱚᱭ ᱱᱚᱝᱠᱟ ᱟᱫᱷᱟ ᱠᱚᱫᱚ ᱱᱟᱯᱟᱭ ᱨᱮ, ᱟᱫᱷᱟ ᱠᱚᱫᱚ ᱱᱟᱦᱟᱜ ᱨᱮᱦᱮᱸ ᱨᱮᱦᱮᱸ ᱨᱮ ᱢᱮᱱᱟᱜ ᱞᱮᱭᱟ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱥᱯᱮᱥᱟᱞ ᱠᱟᱛᱮ ᱟᱞᱮᱭᱟᱜ ᱟᱹᱛᱩ ᱨᱮᱭᱟᱜ ᱯᱨᱳᱜᱨᱟᱢ ᱨᱚᱡᱚ ᱵᱟᱥᱠᱮ ᱱᱟᱦᱟᱜ ᱢᱮᱱᱟᱜᱼᱟ᱾ ᱨᱚᱡᱚ ᱯᱟᱨᱟᱵᱽ ᱵᱟᱥᱠᱮ ᱜᱮ ᱱᱟᱦᱟᱜ ᱯᱨᱳᱜᱨᱟᱢ ᱫᱚᱦᱚ ᱦᱩᱭ ᱟᱠᱟᱱᱟ, ᱮᱱᱮᱡ ᱥᱮᱨᱮᱧ ᱯᱨᱳᱜᱨᱟᱢ ᱞᱮᱠᱟᱱᱟᱜ᱾ ᱛᱚ ᱚᱱᱟ ᱵᱟᱠᱷᱨᱟ ᱜᱮ ᱟᱯᱮ ᱠᱚᱞᱤᱧ ᱱᱮᱣᱛᱟ ᱧᱚᱜᱮᱫ ᱯᱮᱭᱟ, ᱪᱮᱫᱟᱜ ᱪᱮ ᱱᱮᱣᱛᱟ ᱞᱤᱧ ᱦᱮᱡ ᱟᱠᱟᱱᱟ᱾ ᱯᱟᱨᱠᱚᱢ ᱨᱮᱞᱤᱧ ᱫᱩᱲᱩᱵ ᱟᱠᱟᱱᱟ᱾ ᱦᱳᱭ, ᱫᱟᱜ ᱞᱚᱴᱟ ᱠᱚᱯᱮ ᱥᱩᱨ ᱟᱠᱟᱫ ᱞᱤᱧᱟ ᱱᱟᱜ᱾ ᱦᱳᱭ᱾ ᱟᱫᱚ ᱱᱮᱣᱛᱟ ᱢᱟᱞᱤᱧ ᱦᱮᱡ ᱟᱠᱟᱱᱟ, ᱟᱫᱚ ᱪᱮᱫ ᱱᱟᱹᱯᱤᱛ ᱛᱮ ᱱᱟᱦᱟᱜ ᱱᱮᱣᱛᱟ ᱞᱤᱧ ᱦᱮᱡ ᱟᱠᱟᱱᱟ, ᱟᱹᱞᱤᱧ ᱦᱚᱸ ᱵᱟᱹᱞᱤᱧ ᱞᱟᱹᱭ ᱞᱮᱠᱷᱟᱱ ᱪᱤᱠᱟᱹ ᱛᱮᱯᱮ ᱴᱷᱤᱠᱟᱹᱭᱟ? ᱟᱨ ᱟᱯᱮ ᱦᱚᱸ ᱵᱟᱯᱮ ᱠᱩᱞᱤ ᱞᱮᱱᱠᱷᱟᱱ ᱪᱤᱠᱟᱹ ᱛᱮᱞᱤᱧ ᱞᱟᱹᱭᱟ? ᱟᱫᱚ ᱥᱩᱨ ᱨᱮᱢᱟ ᱵᱟᱹᱱᱩᱜ ᱯᱮᱭᱟ ᱛᱟᱵᱚᱱ, ᱟᱫᱚ ᱱᱤᱡᱮ ᱛᱮᱜᱮᱞᱤᱧ ᱞᱟᱹᱭ ᱚᱰᱚᱠᱚᱜ ᱠᱟᱱᱟ ᱱᱟᱜ᱾ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱛᱟᱵᱚᱱ ᱨᱚᱡᱚ ᱵᱟᱥᱠᱮ ᱯᱟᱨᱟᱵᱽ ᱵᱟᱥᱠᱮ ᱱᱟᱜ ᱡᱟᱦᱟᱸ ᱠᱚ ᱢᱮᱛᱟᱜᱼᱟ ᱯᱤᱴᱷᱟᱹ ᱡᱚᱢ ᱥᱟᱨᱮᱡ ᱠᱟᱛᱮᱫ ᱡᱟᱦᱟᱸ ᱯᱨᱳᱜᱨᱟᱢ ᱞᱮ ᱫᱚᱦᱚ ᱟᱠᱟᱫ, ᱚᱱᱟ ᱯᱨᱳᱜᱨᱟᱢ ᱵᱤᱥᱚᱭ ᱛᱮᱜᱮ ᱱᱟᱜ ᱞᱤᱧ ᱱᱮᱣᱛᱟᱭᱮᱫ ᱯᱮᱭᱟ ᱛᱟᱵᱚᱱ᱾ ᱛᱟᱹᱨᱤᱠᱷ ᱫᱚ ᱱᱟᱦᱟᱜ ᱦᱩᱭᱩᱜ ᱠᱟᱱᱟ 17 ᱛᱟᱹᱨᱤᱠᱷ ᱟᱨ ᱢᱟᱥ ᱫᱚ ᱱᱟᱦᱟᱜ 6 ᱢᱟᱥ, ᱡᱩᱱ ᱢᱟᱥ ᱱᱟᱦᱟᱜ, ᱟᱨ 2024 ᱜᱮ ᱱᱟᱦᱟᱜ᱾ ᱢᱟᱱᱮ ᱛᱟᱵᱚᱱ ᱯᱩᱨᱟᱹ ᱨᱚᱡᱚ ᱵᱟᱥᱠᱮ ᱩᱛᱟᱹᱨ ᱢᱤᱫ ᱫᱤᱱ ᱪᱷᱟᱲᱟ, 14-15 ᱵᱚ ᱨᱚᱡᱚᱜ ᱠᱟᱱᱟ, 16 ᱛᱟᱹᱨᱤᱠᱷ ᱜᱮ 17 ᱛᱟᱹᱨᱤᱠᱷ ᱡᱟᱛᱨᱟ ᱛᱟᱵᱚᱱ᱾ 16 ᱛᱟᱹᱨᱤᱠᱷ ᱫᱚ ᱡᱤᱨᱟᱹᱜ ᱟᱵᱚ, ᱯᱤᱴᱷᱟᱹ ᱞᱮᱴᱚ ᱠᱚ ᱡᱚᱢ ᱟᱛᱮᱱ᱾ ᱰᱷᱤᱞᱟᱹᱝ ᱠᱚ ᱚᱠᱟ ᱠᱚᱨᱮ, ᱦᱳᱭ ᱜᱚ᱾ ᱛᱚ ᱚᱱᱟ ᱠᱷᱟᱹᱛᱤᱨ ᱜᱮ, ᱟᱨ ᱟᱵᱚ ᱢᱟ ᱦᱟᱸᱰᱮ ᱪᱟᱞᱟᱜ ᱢᱮ, ᱦᱮᱸ? ᱟᱯᱮ ᱦᱚᱸ ᱟᱹᱞᱤᱧᱟᱜ ᱵᱷᱤᱰᱤᱭᱳ ᱯᱮ ᱧᱮᱞᱮᱜᱼᱟ, ᱢᱟᱱᱮ ᱟᱵᱚ ᱯᱮᱲᱟ ᱟᱠᱟᱱ ᱜᱮᱭᱟ ᱵᱚ, ᱚᱲᱟᱜ ᱦᱚᱲ ᱠᱟᱱ ᱜᱮᱭᱟ ᱵᱚ, ᱟᱨ ᱚᱱᱟᱛᱮ ᱱᱟᱦᱟᱜ ᱢᱚᱱᱮ ᱠᱮᱜᱼᱟ ᱞᱤᱧ ᱡᱚᱛᱚ ᱦᱚᱲ ᱜᱮᱞᱟᱝ ᱱᱮᱣᱛᱟ ᱧᱚᱜ ᱠᱚᱣᱟ, ᱟᱨ ᱦᱤᱡᱩᱜ ᱯᱮ ᱵᱟᱲᱮ ᱜᱮ ᱟᱹᱞᱤᱧᱟᱜ ᱟᱥᱟ, ᱟᱨ ᱦᱤᱡᱩᱜ ᱜᱮᱭᱟ ᱯᱮ ᱱᱟᱦᱟᱜ ᱥᱩᱨ ᱥᱩᱯᱩᱨ ᱠᱚᱨᱮᱱ ᱡᱟᱦᱟᱸ ᱛᱤᱱᱟᱹᱜ ᱜᱮ ᱢᱮᱱᱟᱜ ᱵᱚᱱᱟ, ᱟᱨ ᱥᱟᱺᱜᱤᱧ ᱨᱮᱱ ᱦᱚᱸ ᱱᱤᱛᱚᱜ ᱢᱟ ᱜᱟᱹᱰᱤ ᱢᱚᱴᱚᱨ ᱜᱚᱴᱟ ᱜᱮ ᱦᱩᱫ ᱦᱩᱫ᱾ 5 ᱴᱟᱠᱟ ᱜᱟᱹᱰᱤ ᱢᱤᱫ ᱞᱮᱛᱟᱲ ᱦᱤᱡᱩᱜ ᱥᱮᱱᱚᱜ ᱠᱟᱱᱟ ᱛᱟᱵᱚᱱ ᱢᱚᱬᱮ ᱫᱷᱟᱣ ᱟᱞᱮ ᱥᱮᱫ ᱫᱚ ᱜᱚᱴᱟ ᱫᱤᱱ ᱨᱮ᱾ ᱛᱚ ᱥᱟᱱᱟᱢ ᱠᱚ ᱦᱤᱡᱩᱜ ᱯᱮᱜᱮ, ᱵᱟᱪᱮ? ᱦᱳᱭ᱾ ᱛᱚ ᱴᱷᱤᱠ ᱜᱮᱭᱟ, ᱱᱮᱣᱛᱟ ᱜᱤᱨᱟᱹ ᱱᱟᱦᱟᱜ ᱞᱤᱧ ᱟᱲᱟᱜ ᱩᱛᱟᱹᱨᱮᱜᱼᱟ, ᱞᱟᱹᱭ ᱩᱛᱟᱹᱨᱮᱜᱼᱟ᱾ ᱦᱳᱭ, ᱞᱟᱹᱭ ᱩᱛᱟᱹᱨᱮᱜᱼᱟ᱾ ᱫᱤᱱ ᱜᱮ ᱛᱟᱵᱚ ᱟᱲᱟᱜ ᱟᱲᱟᱜ ᱱᱮᱣᱛᱟ ᱜᱤᱨᱟᱹ ᱱᱮᱣᱛᱟ ᱯᱮᱭᱟᱞᱤᱧ, ᱫᱤᱱ ᱜᱮᱞᱤᱧ ᱢᱮᱱᱟ, ᱟᱫᱚ ᱴᱟᱭᱤᱢ ᱜᱮ ᱵᱟᱹᱞᱤᱧ ᱧᱟᱢ ᱞᱮᱜᱼᱟ᱾ ᱟᱫᱚ ᱛᱮᱦᱮᱧ ᱫᱚ ᱱᱚᱜᱼᱚᱭ ᱛᱟᱨᱟᱥᱤᱧ ᱵᱮᱲᱟ ᱜᱮ ᱱᱟᱦᱟᱜ ᱛᱟᱞᱟ ᱨᱟᱪᱟ ᱨᱮ ᱫᱩᱲᱩᱵ ᱴᱷᱤᱠ ᱠᱟᱛᱮᱫ, ᱛᱟᱞᱟ ᱨᱟᱪᱟ ᱨᱮ ᱫᱩᱲᱩᱵ ᱴᱷᱤᱠ ᱠᱟᱛᱮᱱ ᱯᱩᱨᱟᱹ ᱞᱤᱧ ᱱᱮᱣᱛᱟᱭᱮᱫ ᱯᱮᱭᱟ ᱱᱟᱦᱟᱜ᱾ ᱯᱮᱲᱟ ᱞᱮᱠᱟ ᱯᱟᱨᱠᱚᱢ ᱨᱮᱜᱮ ᱫᱩᱲᱩᱵ ᱠᱟᱛᱮᱫ᱾ ᱟᱫᱚ ᱞᱩᱸᱜᱤ ᱵᱟᱲᱟ ᱠᱟᱛᱮᱱ ᱜᱮᱞᱮ ᱦᱮᱡ ᱟᱠᱟᱱᱟ᱾ ᱩᱫᱽᱜᱟᱹᱨ ᱠᱟᱱᱟ ᱡᱮ᱾ ᱛᱚ ᱟᱞᱮ ᱠᱞᱟᱵᱽ ᱨᱮᱭᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱵᱤᱨ ᱥᱤᱫᱩ ᱠᱟᱹᱱᱦᱩ ᱥᱟᱜᱮᱱ ᱜᱟᱶᱛᱟ ᱠᱞᱟᱵᱽ᱾ ᱟᱨ ᱱᱚᱣᱟ ᱫᱚ ᱱᱟᱦᱟᱜ 23 ᱥᱮᱨᱢᱟ ᱯᱩᱨᱟᱹᱣᱮᱱᱟ ᱛᱟᱵᱚᱱ, ᱡᱟᱦᱟᱱᱟᱜ ᱯᱨᱳᱜᱨᱟᱢ ᱦᱩᱭᱩᱜ ᱠᱟᱱᱟ᱾ ᱱᱚᱣᱟ ᱫᱚ ᱱᱟᱦᱟᱜ 23 ᱥᱮᱨᱢᱟ ᱯᱩᱨᱟᱹᱣ ᱯᱨᱳᱜᱨᱟᱢ ᱠᱟᱱᱟ ᱛᱟᱞᱮ᱾ ᱟᱨ 2 ᱵᱚᱨᱥᱚ ᱯᱚᱨᱮ ᱫᱚ ᱱᱟᱦᱟᱜ ᱥᱤᱞᱵᱷᱚᱨ ᱡᱩᱵᱽᱞᱤ ᱠᱚ ᱥᱮᱴᱮᱨ ᱦᱩᱭᱩᱜ ᱠᱟᱱᱟ᱾ ᱟᱨ ᱚᱱᱮ ᱱᱟᱦᱟᱜ ᱟᱹᱛᱩ ᱫᱚ ᱱᱟᱦᱟᱜ ᱵᱟᱰᱣᱟ ᱠᱚᱪᱟ᱾ ᱟᱨ ᱵᱟᱹᱵᱩ ᱛᱟᱵᱚ ᱱᱟᱥᱮᱱᱟᱜ ᱮ ᱨᱮᱸᱜᱟᱣ ᱧᱚᱜᱚᱜ ᱠᱟᱱᱟ, ᱰᱟᱴᱟ ᱦᱟᱹᱥᱩᱭ ᱠᱟᱱᱟ ᱥᱮ ᱚᱱᱟ ᱵᱟᱠᱷᱨᱟ᱾ ᱛᱚ ᱩᱱᱠᱤᱱ ᱫᱚ ᱱᱟᱦᱟᱜ ᱵᱮᱨᱮᱫ ᱮᱱᱟ ᱠᱤᱱ᱾ ᱟᱨ ᱚᱱᱛᱮ ᱨᱮ ᱴᱤᱵᱷᱤ ᱧᱮᱞ ᱦᱟᱱᱛᱟᱲᱟᱭ ᱵᱟᱹᱵᱩ ᱫᱚ᱾ ᱛᱚ ᱟᱹᱛᱩ ᱫᱚ ᱱᱟᱦᱟᱜ ᱦᱩᱭᱩᱜ ᱠᱟᱱᱟ, ᱡᱚᱛᱚ ᱜᱮᱯᱮ ᱵᱟᱰᱟᱭᱟ ᱯᱟᱞᱮ, ᱡᱟᱦᱟᱸ ᱛᱤᱱᱟᱹᱜ ᱜᱮ ᱵᱷᱤᱰᱤᱭᱳ ᱰᱮᱞᱤ ᱯᱮ ᱧᱮᱞᱮᱜᱼᱟ, ᱟᱹᱛᱩ ᱫᱚ ᱱᱟᱦᱟᱜ ᱵᱟᱰᱣᱟ ᱠᱚᱪᱟ᱾ ᱟᱨ ᱯᱳᱥᱴ ᱫᱚ ᱱᱟᱦᱟᱜ ᱥᱚᱨᱜᱚᱰᱟ᱾ ᱟᱨ ᱵᱷᱟᱭᱟ ᱫᱚ ᱱᱟᱦᱟᱜ ᱵᱤᱡᱮᱛᱟᱲᱟ, ᱢᱟᱱᱮ ᱵᱞᱚᱠ ᱫᱚ ᱱᱟᱦᱟᱜ ᱵᱤᱡᱮᱛᱟᱲᱟ᱾ ᱟᱨ ᱰᱤᱥᱴ ᱫᱚ ᱱᱟᱦᱟᱜ ᱢᱚᱭᱩᱨᱵᱷᱚᱸᱡᱽ ᱜᱮ᱾ ᱟᱨ ᱱᱚᱰᱮ ᱛᱟᱵᱚ ᱡᱚᱛᱚ ᱦᱚᱲ ᱜᱮ, ᱡᱚᱛᱚ ᱟᱹᱛᱩ ᱨᱮᱭᱟᱜ ᱞᱤᱯᱷᱞᱮᱴ ᱪᱮ ᱯᱚᱯᱞᱮᱴ ᱠᱚ ᱢᱮᱱᱟ, ᱡᱚᱛᱚ ᱦᱚᱲ ᱜᱮ ᱟᱲᱟᱜ ᱡᱚᱦᱚᱜ ᱠᱤᱪᱷᱤ ᱰᱟᱭᱞᱚᱜᱽ ᱠᱚ ᱚᱞ ᱧᱚᱜ ᱠᱟᱜᱼᱟ ᱮᱦᱚᱵ ᱥᱮᱫ ᱨᱮ᱾ ᱟᱫᱚ ᱟᱞᱮ ᱟᱹᱛᱩ ᱨᱮᱱᱟᱜ ᱞᱤᱯᱷᱞᱮᱴ ᱨᱮᱦᱚᱸ ᱱᱟᱦᱟᱜ ᱛᱟᱵᱚ ᱰᱟᱭᱞᱚᱜᱽ ᱚᱞ ᱧᱚᱜ ᱟᱠᱟᱱᱟ᱾ ᱟᱨ ᱞᱤᱯᱷᱞᱮᱴ ᱦᱚᱸ ᱱᱟᱦᱟᱜ ᱟᱲᱟᱜ ᱫᱚᱞᱤᱧ ᱟᱲᱟᱜ ᱠᱟᱜᱼᱟ, ᱮᱱᱛᱮ ᱨᱮᱦᱚᱸ ᱠᱟᱹᱡ ᱞᱤᱧ ᱟᱸᱡᱚᱢ ᱥᱟᱰᱮ ᱧᱚᱜ ᱟᱯᱮ ᱠᱟᱱᱟ ᱪᱮᱫ ᱞᱮᱠᱟ ᱰᱟᱭᱞᱚᱜᱽ ᱠᱚ ᱚᱞ ᱟᱠᱟᱫ ᱟᱞᱮ ᱟᱹᱛᱩ ᱠᱚᱲᱟ ᱠᱚ ᱱᱟᱦᱟᱜ᱾ ᱵᱟᱭᱟᱨ ᱵᱷᱳᱨ ᱜᱮ ᱡᱷᱟᱹᱞ ᱫᱮᱨᱮᱧ, ᱰᱟᱺᱜᱩᱣᱟᱹ ᱵᱷᱳᱨ ᱜᱮ ᱮᱱᱮᱡ ᱥᱮᱨᱮᱧ, ᱵᱟᱰᱣᱟ ᱠᱚᱪᱟ ᱠᱚᱲᱟ ᱠᱚ ᱵᱷᱳᱨ ᱜᱮ ᱨᱟᱹᱥᱠᱟᱹ ᱮᱱᱮᱡ ᱥᱮᱨᱮᱧ᱾ ᱦᱳᱭ᱾ ᱫᱩᱞᱟᱹᱲᱤᱭᱟᱹ ᱵᱚᱭᱦᱟ ᱢᱤᱥᱤ ᱠᱚ, ᱟᱞᱮ ᱜᱮ ᱵᱤᱨ ᱥᱤᱫᱩ ᱠᱟᱹᱱᱦᱩ ᱥᱟᱜᱮᱱ ᱜᱟᱶᱛᱟ ᱠᱞᱚᱵᱽ ᱠᱚᱲᱟ ᱯᱟᱦᱴᱟ ᱠᱷᱚᱱ ᱢᱤᱫ ᱧᱤᱫᱟᱹ ᱟᱯᱮ ᱠᱚ ᱨᱟᱹᱥᱠᱟᱹ ᱦᱚᱪᱚ ᱯᱮ ᱞᱟᱹᱜᱤᱫ ᱨᱚᱡᱚ ᱵᱟᱥᱠᱮ, ᱛᱟᱹᱨᱤᱠᱷ ᱫᱚ ᱱᱟᱦᱟᱜ 17/6/2024, ᱫᱤᱱ ᱵᱮᱲᱟ ᱥᱚᱢᱟᱡᱽ ᱥᱤᱝᱨᱟᱹᱭ ᱟᱨ ᱧᱤᱫᱟᱹ ᱥᱚᱝ, ᱢᱟᱱᱮ ᱱᱟᱦᱟᱜ ᱥᱮᱨᱮᱧ ᱟᱨ ᱰᱟᱱᱥ ᱠᱚᱢᱯᱤᱴᱤᱥᱚᱱ ᱞᱮ ᱫᱚᱦᱚ ᱟᱠᱟᱫᱼᱟ᱾ ᱚᱱᱟᱛᱮ ᱥᱟᱱᱟᱢ ᱨᱩᱥᱤᱠᱤᱭᱟᱹ ᱵᱚᱭᱦᱟ ᱵᱩᱦᱤᱱ ᱠᱚ ᱴᱷᱮᱱ ᱟᱨᱫᱟᱥ ᱛᱟᱦᱮᱸᱭᱮᱱᱟ, ᱧᱮᱧᱮᱞᱤᱭᱟᱹ ᱵᱚᱭᱦᱟ ᱢᱤᱥᱤ ᱠᱚ ᱴᱷᱮᱱ ᱟᱞᱮᱭᱟᱜ ᱱᱚᱣᱟ ᱜᱮ ᱟᱯᱮ ᱴᱷᱮᱱ ᱱᱮᱣᱛᱟ ᱜᱤᱨᱟᱹ ᱞᱮ ᱮᱢ ᱪᱟᱞ ᱠᱮᱜᱼᱟ᱾ ᱱᱟᱥᱮᱱᱟᱜ ᱛᱟᱵᱚ ᱱᱟᱦᱟᱜ ᱚᱸᱰᱮ ᱱᱟᱦᱟᱜ ᱤᱧ ᱵᱷᱩᱞ ᱧᱚᱜ ᱠᱮᱜᱼᱟ, ᱛᱚ ᱚᱱᱟ ᱫᱚ ᱱᱟᱦᱟᱜ ᱪᱚᱲᱟᱜᱼᱟ᱾ ᱛᱚ ᱰᱟᱱᱥ ᱠᱚᱢᱯᱤᱴᱤᱥᱚᱱ ᱱᱟᱦᱟᱜ ᱜᱨᱩᱯ ᱰᱟᱱᱥ ᱢᱮᱱᱟᱜᱼᱟ, ᱥᱤᱝᱜᱮᱞ ᱰᱟᱱᱥ ᱢᱮᱱᱟᱜᱼᱟ᱾ ᱜᱨᱩᱯ ᱰᱟᱱᱥ ᱮᱱᱴᱨᱤ ᱯᱷᱤ ᱫᱚ ᱱᱟᱦᱟᱜ 801 ᱴᱟᱠᱟ ᱟᱨ ᱥᱤᱝᱜᱮᱞ ᱰᱟᱱᱥ ᱮᱱᱴᱨᱤ ᱯᱷᱤ ᱫᱚ ᱱᱟᱦᱟᱜ 301 ᱴᱟᱠᱟ᱾ ᱟᱨ ᱯᱷᱟᱥᱴ ᱯᱨᱟᱭᱤᱡᱽ ᱫᱚ ᱱᱟᱦᱟᱜ ᱜᱨᱩᱯ ᱰᱟᱱᱥ ᱨᱮᱭᱟᱜ ᱢᱮᱱᱟᱜᱼᱟ 12,000, ᱥᱮᱠᱮᱱᱰ 10,000, 8,000, 6,000 ᱟᱨ 4,000᱾ ᱚᱱᱠᱟ ᱫᱚ ᱱᱟᱦᱟᱜ 5 ᱱᱚᱢᱵᱚᱨ ᱫᱷᱟᱹᱨᱤᱡ ᱯᱨᱟᱭᱤᱡᱽ ᱢᱮᱱᱟᱜᱼᱟ, ᱢᱟᱱᱮ ᱯᱷᱤᱯᱛᱷ ᱯᱨᱟᱭᱤᱡᱽ ᱫᱷᱟᱹᱨᱤᱡ ᱢᱮᱱᱟᱜᱼᱟ ᱱᱟᱦᱟᱜ᱾ ᱚᱱᱠᱟ ᱜᱮ ᱛᱟᱵᱚ ᱥᱤᱝᱜᱮᱞ ᱰᱟᱱᱥ ᱨᱮᱦᱚᱸ ᱯᱷᱟᱥᱴ ᱯᱨᱟᱭᱤᱡᱽ ᱱᱟᱦᱟᱜ ᱢᱮᱱᱟᱜᱼᱟ 5,000, ᱥᱮᱠᱮᱱᱰ 4, ᱟᱨ ᱛᱷᱟᱨᱰ 3, ᱟᱨ ᱯᱷᱳᱨᱛᱷ ᱫᱚ ᱱᱟᱦᱟᱜ 2,000, ᱟᱨ ᱯᱷᱤᱯᱛᱷ ᱫᱚ ᱱᱟᱦᱟᱜ 1,000 ᱴᱟᱠᱟ᱾ ᱱᱚᱜᱼᱚᱭ ᱱᱟᱦᱟᱜ ᱛᱟᱵᱚ ᱰᱟᱱᱥ ᱠᱚᱢᱯᱤᱴᱤᱥᱚᱱ ᱨᱮᱭᱟᱜ ᱮᱱᱴᱨᱤ ᱯᱷᱤ ᱠᱚ ᱟᱨ ᱪᱮᱫ ᱠᱚ ᱢᱮᱱᱟ, ᱯᱨᱟᱭᱤᱡᱽ ᱠᱚ ᱱᱟᱦᱟᱜ ᱱᱚᱣᱟ ᱫᱚ᱾ ᱛᱟᱨᱯᱚᱨᱮ ᱱᱟᱦᱟᱜ ᱥᱚᱢᱟᱡᱽ ᱥᱤᱝᱨᱟᱹᱭ ᱠᱚᱢᱯᱤᱴᱤᱥᱚᱱ ᱦᱚᱸ ᱛᱟᱵᱚ ᱱᱟᱦᱟᱜ ᱢᱮᱱᱟᱜᱼᱟ᱾ ᱮᱱᱴᱨᱤ ᱯᱷᱤ ᱫᱚ ᱱᱟᱦᱟᱜ 501 ᱴᱟᱠᱟ, ᱢᱟᱱᱮ 501 ᱴᱟᱠᱟ ᱱᱟᱦᱟᱜ᱾ ᱛᱟᱨᱯᱚᱨᱮ ᱯᱷᱟᱥᱴ ᱯᱨᱟᱭᱤᱡᱽ ᱫᱚ ᱱᱟᱦᱟᱜ ᱢᱮᱱᱟᱜᱼᱟ 5,000, ᱟᱨ ᱥᱮᱠᱮᱱᱰ ᱯᱨᱟᱭᱤᱡᱽ ᱫᱚ ᱱᱟᱦᱟᱜ ᱢᱮᱱᱟᱜᱼᱟ 4,000, ᱟᱨ ᱛᱷᱟᱨᱰ ᱯᱨᱟᱭᱤᱡᱽ ᱫᱚ ᱱᱟᱦᱟᱜ ᱢᱮᱱᱟᱜᱼᱟ 3,000᱾ ᱱᱚᱣᱟ ᱫᱚ ᱱᱟᱦᱟᱜ 3 ᱱᱚᱢᱵᱚᱨ ᱥᱤᱨᱤᱭᱟᱞ ᱫᱷᱟᱹᱨᱤᱡ ᱜᱮ ᱱᱟᱦᱟᱜ ᱥᱤᱞᱮᱠᱥᱚᱱᱚᱜᱼᱟ ᱠᱚ, ᱢᱟᱱᱮ ᱛᱷᱟᱨᱰ ᱫᱷᱟᱹᱨᱤᱡ ᱜᱮ ᱥᱤᱞᱮᱠᱥᱚᱱ ᱦᱩᱭᱩᱜᱼᱟ᱾ ᱟᱨ ᱚᱱᱟ ᱛᱟᱭᱚᱢ ᱱᱟᱦᱟᱜ ᱥᱮᱨᱮᱧ ᱠᱚᱢᱯᱤᱴᱤᱥᱚᱱ, ᱮᱱᱴᱨᱤ ᱯᱷᱤ ᱫᱚ ᱱᱟᱦᱟᱜ 30 ᱴᱟᱠᱟ ᱥᱩᱢᱩᱝ ᱜᱮ, ᱟᱨ ᱡᱟᱹᱥᱛᱤ ᱰᱷᱮᱨ ᱦᱚᱸ ᱵᱟᱝᱟ ᱟᱨ ᱡᱟᱹᱥᱛᱤ ᱠᱚᱢ ᱦᱚᱸ ᱵᱟᱝᱟ ᱛᱟᱵᱚ᱾ ᱟᱹᱰᱤ ᱪᱮᱦᱨᱟ ᱱᱟᱦᱟᱜ 30 ᱴᱟᱠᱟ ᱫᱚ ᱡᱚᱛᱚ ᱦᱚᱲ ᱜᱮᱵᱚ ᱮᱢ ᱫᱟᱲᱮᱭᱟᱜᱼᱟ᱾ ᱱᱤᱛᱚᱝ ᱢᱟ ᱡᱚᱛᱚ ᱦᱚᱲ ᱴᱷᱮᱱ ᱜᱮ ᱯᱩᱭᱥᱟᱹ ᱴᱟᱠᱟ ᱛᱟᱦᱮᱸ ᱠᱚᱜ ᱠᱟᱱ ᱜᱮᱭᱟ᱾ ᱟᱨ ᱡᱟᱦᱟᱸᱭ ᱠᱚ ᱱᱟᱦᱟᱜ ᱥᱮᱨᱮᱧ ᱨᱮᱭᱟᱜ ᱤᱱᱴᱟᱨᱮᱥᱴ ᱛᱟᱵᱚ, ᱡᱟᱦᱟᱸᱭ ᱠᱚ ᱥᱮᱨᱮᱧ ᱨᱩᱥᱤᱠᱤᱭᱟᱹ ᱠᱟᱱᱟ ᱯᱮ, 30 ᱴᱟᱠᱟ ᱫᱚ ᱪᱮᱫ ᱦᱚᱸ ᱵᱟᱝ ᱠᱟᱱᱟ, ᱨᱟᱹᱥᱠᱟᱹ ᱜᱮ ᱢᱟᱨᱟᱝ ᱠᱟᱛᱷᱟ ᱫᱚ᱾ ᱦᱟᱺᱰᱤ ᱧᱩ ᱛᱟᱵᱚ ᱪᱟᱵᱟ ᱜᱚᱫ ᱠᱟᱜ ᱠᱟᱱᱟ, ᱯᱟᱱ ᱯᱩᱸᱜᱤ ᱧᱩ ᱡᱚᱢ ᱠᱟᱛᱮ ᱛᱷᱩ ᱜᱚᱫ ᱠᱟᱜ ᱠᱟᱱᱟ᱾ ᱦᱳᱭ, ᱛᱚ ᱠᱩᱲᱤ ᱯᱟᱦᱴᱟ ᱫᱚ ᱱᱟᱦᱟᱜ ᱢᱮᱱᱟᱜᱼᱟ ᱯᱨᱟᱭᱤᱡᱽ ᱫᱚ ᱱᱟᱦᱟᱜ ᱥᱮᱨᱮᱧ ᱠᱚᱢᱯᱤᱴᱤᱥᱚᱱ ᱨᱮ ᱥᱚᱱᱟ ᱯᱷᱩᱞᱤ ᱢᱮᱱᱟᱜᱼᱟ, ᱥᱟᱶᱛᱮ 501 ᱴᱟᱠᱟ᱾ 501 ᱴᱟᱠᱟ᱾ ᱥᱮᱠᱮᱱᱰ ᱯᱨᱟᱭᱤᱡᱽ ᱢᱮᱱᱟᱜᱼᱟ ᱥᱚᱱᱟ ᱯᱷᱩᱞᱤ ᱯᱞᱟᱥ ᱡᱷᱟᱲᱠᱷᱚᱸᱰ ᱥᱟᱹᱲᱤ, ᱢᱟᱱᱮ ᱱᱟᱦᱟᱜ ᱡᱷᱟᱹᱞ ᱥᱟᱹᱲᱤ᱾ ᱛᱟᱨᱯᱚᱨᱮ ᱠᱚᱲᱟ ᱯᱟᱦᱴᱟ ᱦᱚᱸ ᱚᱱᱠᱟ ᱜᱮ ᱯᱷᱟᱥᱴ ᱯᱨᱟᱭᱤᱡᱽ ᱫᱚ ᱯᱷᱩᱴᱟᱹ ᱠᱟᱪᱟ ᱯᱞᱟᱥ ᱜᱩᱸᱡᱤ ᱯᱞᱟᱥ 501 ᱴᱟᱠᱟ᱾ ᱟᱨ ᱥᱮᱠᱮᱱᱰ ᱯᱨᱟᱭᱤᱡᱽ ᱫᱚ ᱱᱟᱦᱟᱜ ᱯᱷᱩᱴᱟᱹ ᱠᱟᱪᱟ ᱜᱩᱸᱡᱤ ᱯᱞᱟᱥ 401 ᱴᱟᱠᱟ᱾ ᱚᱱᱟ ᱫᱚ ᱱᱟᱦᱟᱜ ᱥᱮᱠᱮᱱᱰ ᱯᱨᱟᱭᱤᱡᱽ᱾ ᱱᱚᱜᱼᱚᱭ ᱱᱚᱝᱠᱟ ᱱᱟᱦᱟᱜ ᱥᱮᱨᱮᱧ ᱠᱚᱢᱯᱤᱴᱤᱥᱚᱱ ᱨᱮᱫᱚ ᱵᱟᱨᱭᱟ ᱯᱨᱟᱭᱤᱡᱽ ᱢᱮᱱᱟᱜᱼᱟ ᱱᱟᱦᱟᱜ, ᱯᱷᱟᱥᱴ ᱥᱮᱠᱮᱱᱰ, ᱠᱩᱲᱤᱭᱟᱜ ᱦᱚᱸ ᱟᱨ ᱠᱚᱲᱟᱣᱟᱜ ᱦᱚᱸ᱾ ᱟᱨ ᱱᱤᱭᱚᱢ ᱠᱚᱫᱚ ᱱᱟᱦᱟᱜ ᱵᱟᱹᱧ ᱞᱟᱹᱭᱮᱫᱼᱟ ᱛᱟᱵᱚ, ᱟᱹᱰᱤ ᱡᱤᱞᱤᱧᱚᱜᱼᱟ ᱱᱟᱦᱟᱜ ᱵᱟᱝᱠᱷᱟᱱ ᱵᱷᱤᱰᱤᱭᱳ᱾ ᱱᱤᱭᱚᱢ ᱠᱚᱫᱚ ᱢᱮᱱᱟᱜ ᱜᱮᱭᱟ ᱱᱟᱦᱟᱜ᱾ ᱥᱮᱨᱮᱧ ᱨᱮᱭᱟᱜ ᱚᱠᱛᱚ ᱫᱚ 3 ᱢᱤᱱᱤᱴ ᱥᱩᱢᱩᱝ ᱱᱟᱦᱟᱜ ᱠᱚ ᱢᱮᱱ ᱟᱠᱟᱫᱼᱟ᱾ 3 ᱢᱤᱱᱤᱴ ᱨᱮ ᱡᱟᱦᱟᱸ ᱛᱤᱱᱟᱹᱜ ᱜᱮ, ᱡᱟᱦᱟᱸ ᱞᱮᱠᱟ ᱜᱮ ᱥᱮᱨᱮᱧ ᱫᱟᱲᱮᱭᱟᱜᱼᱟ, 3 ᱢᱤᱱᱤᱴ ᱜᱮ ᱱᱟᱦᱟᱜ ᱥᱚᱢᱚᱭ ᱠᱚ ᱮᱢ ᱟᱠᱟᱫᱼᱟ᱾ ᱟᱨ ᱞᱚᱴᱨᱤ ᱵᱷᱤᱛᱨᱤ ᱨᱮᱜᱮ ᱱᱟᱦᱟᱜ ᱯᱨᱚᱛᱷᱚᱢ ᱯᱨᱟᱭᱤᱡᱽ ᱫᱚ ᱱᱟᱦᱟᱜ ᱧᱟᱢᱚᱜᱼᱟ᱾ ᱟᱨ ᱞᱚᱴᱨᱤ ᱯᱚᱨᱮ ᱞᱮᱴ ᱯᱷᱤ ᱦᱤᱥᱟᱹᱵ ᱛᱮ ᱥᱚᱢᱟᱡᱽ ᱥᱤᱝᱨᱟᱹᱭ ᱟᱨ ᱰᱟᱱᱥ ᱠᱚᱢᱯᱤᱴᱤᱥᱚᱱ ᱨᱮ, ᱢᱟᱱᱮ ᱞᱮᱴ ᱦᱤᱥᱟᱹᱵ, ᱞᱮᱴ ᱯᱷᱤ ᱱᱟᱦᱟᱜ ᱡᱟᱦᱟᱸ ᱵᱚ ᱢᱮᱱᱮᱫᱼᱟ, 100 ᱴᱟᱠᱟ ᱱᱟᱦᱟᱜ ᱮᱢ ᱯᱟᱲᱟᱜᱼᱟ᱾ ᱛᱟᱯᱚᱨᱮ ᱢᱮᱥᱤᱱᱟᱨᱤ ᱡᱤᱱᱤᱥ ᱨᱮ ᱱᱟᱦᱟᱜ ᱜᱮᱨᱮᱱᱴᱤ ᱵᱟᱹᱱᱩᱜᱼᱟ, ᱚᱱᱟ ᱢᱟ ᱡᱚᱛᱚᱣᱟᱜ ᱨᱮᱜᱮ ᱠᱚ ᱚᱞ ᱧᱚᱜ ᱠᱟᱜᱼᱟ, ᱡᱚᱛᱚ ᱞᱤᱯᱞᱮᱴ ᱯᱚᱯᱞᱮᱴ ᱠᱚᱨᱮ ᱜᱮ᱾ ᱟᱫᱚ ᱟᱵᱚᱣᱟᱜ ᱥᱟᱣᱩᱱᱰ ᱜᱮ ᱱᱟᱦᱟᱜ ᱢᱮᱱᱟᱜᱼᱟ, ᱵᱟᱹᱵᱩ ᱟᱡ ᱵᱟᱵᱟᱣᱟᱜ, ᱢᱟᱱᱮ ᱱᱟᱦᱟᱜ ᱵᱩᱨᱩ ᱠᱚᱪᱟ ᱢᱟᱹᱞᱤ ᱵᱟᱦᱟ ᱥᱟᱣᱩᱱᱰ ᱜᱮ ᱱᱟᱦᱟᱜ ᱢᱮᱱᱟᱜᱼᱟ᱾ ᱛᱚ ᱚᱱᱟ ᱠᱚ ᱟᱨ ᱡᱚᱛᱚ ᱵᱷᱟᱥᱟ ᱥᱮᱨᱮᱧ ᱛᱮᱜᱮ ᱱᱟᱦᱟᱜ, ᱡᱮᱢᱚᱱ ᱥᱟᱱᱛᱟᱲ, ᱞᱟᱲᱠᱟ, ᱦᱤᱱᱫᱤ, ᱩᱲᱤᱭᱟᱹ, ᱟᱨ ᱡᱟᱦᱟᱸ ᱥᱟᱫᱽᱨᱤ ᱠᱚ, ᱡᱚᱛᱚ ᱥᱮᱨᱮᱧ ᱛᱮᱜᱮ ᱱᱟᱦᱟᱜ ᱰᱟᱱᱥ ᱫᱟᱲᱮᱭᱟᱜᱼᱟ ᱠᱚ᱾ ᱟᱨ ᱡᱟᱦᱟᱸ ᱛᱟᱵᱚ ᱰᱟᱱᱥ ᱡᱚᱦᱚᱜ ᱡᱟᱦᱟᱸ ᱱᱮᱠᱮᱴ ᱱᱮᱠᱮᱴ ᱰᱟᱱᱥ, ᱢᱟᱱᱮ ᱡᱟᱦᱟᱱᱟᱜ ᱚᱥᱤᱲᱚ ᱰᱟᱱᱥ ᱵᱚ ᱢᱮᱱᱮᱜᱼᱟ, ᱢᱟᱱᱮ ᱱᱟᱦᱟᱜ ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱱᱮᱠᱮᱴ ᱰᱟᱱᱥ ᱢᱟᱱᱮ, ᱦᱳᱭ, ᱵᱟᱹᱧ ᱢᱮᱱ ᱫᱟᱲᱮᱭᱟᱜᱼᱟ ᱢᱟᱱᱮ ᱞᱟᱹᱭ ᱟᱛᱮᱱ᱾ ᱛᱚ ᱚᱱᱠᱟ ᱰᱟᱱᱥ ᱫᱚ ᱱᱟᱦᱟᱜ ᱮᱠᱟᱞ ᱜᱮ ᱢᱟᱱᱟ ᱜᱮᱭᱟ, ᱚᱱᱟ ᱦᱚᱸᱠᱚ ᱚᱞ ᱧᱚᱜ ᱟᱠᱟᱜᱼᱟ᱾ ᱠᱤᱪᱷᱤ ᱠᱤᱪᱷᱤ ᱱᱟᱦᱟᱜ ᱱᱤᱭᱚᱢᱤᱧ ᱞᱟᱹᱭ ᱟᱯᱮ ᱠᱟᱱ ᱛᱟᱵᱚᱱᱟ᱾ ᱟᱨ ᱢᱤᱫ ᱦᱚᱲ ᱰᱟᱱᱥ ᱛᱮᱦᱚᱸ ᱥᱤᱝᱜᱮᱞ ᱜᱮ ᱱᱟᱦᱟᱜ, ᱟᱨ ᱵᱟᱨ ᱦᱚᱲ ᱰᱟᱱᱥ ᱛᱮᱦᱚᱸ ᱱᱟᱦᱟᱜ ᱥᱤᱝᱜᱮᱞ ᱰᱟᱱᱥ ᱨᱮᱜᱮ ᱪᱟᱞᱟᱜ ᱟᱹᱠᱤᱱ, ᱵᱟᱨ ᱦᱚᱲ ᱰᱟᱱᱥ ᱨᱮᱦᱚᱸ ᱠᱤᱱ᱾ ᱛᱟᱨᱯᱚᱨᱮ ᱥᱮᱨᱮᱧ, ᱵᱟᱛᱚᱲ ᱥᱮᱨᱮᱧ ᱫᱚ ᱱᱟᱦᱟᱜ ᱮᱠᱟᱞ ᱜᱮ ᱢᱟᱱᱟ ᱜᱮᱭᱟ᱾ ᱢᱟᱱᱮ ᱡᱟᱦᱟᱸ ᱱᱟᱦᱟᱜ ᱵᱟᱡᱮ ᱵᱟᱡᱮ ᱥᱮᱨᱮᱧ ᱱᱟᱦᱟᱜ, ᱡᱟᱦᱟᱸ ᱥᱚᱢᱟᱡᱽ ᱞᱟᱹᱜᱤᱫ ᱵᱟᱭ ᱵᱮᱥ ᱞᱮᱠᱟᱱᱟᱜ ᱥᱮᱨᱮᱧ, ᱚᱱᱟ ᱠᱚᱫᱚ ᱱᱟᱦᱟᱜ ᱮᱠᱟᱞ ᱜᱮ ᱢᱟᱱᱟ ᱜᱮᱭᱟ᱾ ᱚᱱᱟ ᱠᱚᱫᱚ ᱟᱞᱚᱯᱮ ᱥᱮᱨᱮᱧ ᱛᱟᱵᱚᱱᱟ ᱟᱨ ᱚᱱᱟ ᱥᱮᱨᱮᱧ ᱠᱚᱨᱮ ᱦᱚᱸ ᱟᱞᱚᱯᱮ ᱰᱟᱱᱥ ᱛᱟᱵᱚᱱᱟ᱾ ᱱᱟᱯᱟᱭ ᱱᱟᱯᱟᱭ ᱥᱮᱨᱮᱧ ᱠᱚ ᱟᱵᱚ ᱥᱟᱱᱛᱟᱲ ᱨᱮ ᱢᱮᱱᱟᱜᱼᱟ, ᱱᱟᱯᱟᱭ ᱱᱟᱯᱟᱭ ᱥᱮᱨᱮᱧ ᱠᱚ ᱱᱤᱛᱚᱜ ᱚᱰᱚᱠᱚᱜ ᱠᱟᱱᱟ, ᱱᱟᱯᱟᱭ ᱱᱟᱯᱟᱭ ᱥᱮᱨᱮᱧ ᱠᱚᱨᱮ ᱛᱟᱵᱚ ᱰᱟᱱᱥ ᱛᱟᱵᱚᱱ ᱯᱮ᱾ ᱟᱨ ᱚᱱᱠᱟᱱᱟᱜ ᱥᱤᱞᱮᱠᱥᱚᱱ ᱟᱛᱮ ᱱᱟᱦᱟᱜ ᱯᱨᱮᱠᱴᱤᱥ ᱦᱟᱛᱟᱲ ᱯᱮ᱾ ᱛᱟᱯᱚᱨᱮ ᱱᱮᱣᱛᱟ ᱯᱮᱲᱟ ᱠᱚᱫᱚ ᱱᱟᱦᱟᱜ ᱵᱟᱹᱧ ᱞᱟᱹᱭᱮᱫ ᱠᱚᱣᱟ ᱛᱟᱵᱚ, ᱟᱞᱮᱨᱮᱱ ᱡᱟᱦᱟᱸ ᱛᱤᱱᱟᱹᱜ ᱟᱞᱮ ᱥᱩᱨ ᱥᱩᱯᱩᱨ ᱨᱮᱱ ᱢᱮᱱᱟᱜ ᱠᱚᱣᱟ, ᱡᱟᱦᱟᱸ ᱡᱤᱞᱟ ᱯᱚᱨᱤᱥᱚᱫᱽ ᱠᱚ, ᱥᱚᱨᱯᱚᱧᱪ ᱠᱚ, ᱮᱢᱟᱱ ᱛᱮᱢᱟᱱ ᱠᱚ, ᱩᱱᱠᱩ ᱜᱮ ᱱᱟᱦᱟᱜ ᱠᱚ ᱱᱮᱣᱛᱟ ᱟᱠᱟᱫ ᱠᱚᱣᱟᱞᱮ ᱱᱟᱦᱟᱜ᱾ ᱛᱟᱯᱚᱨᱮ ᱤᱱᱟᱹᱜ ᱫᱷᱟᱨᱟ ᱜᱮᱭᱟ ᱛᱟᱵᱚ᱾ ᱛᱟᱯᱚᱨᱮ ᱟᱨ ᱠᱤᱪᱷᱤ ᱜᱟᱱ ᱢᱮᱱᱟᱜᱼᱟ ᱱᱟᱦᱟᱜ ᱱᱤᱭᱚᱢ᱾ ᱡᱟᱦᱟᱸᱭ ᱠᱚ ᱱᱟᱦᱟᱜ ᱯᱮ ᱰᱟᱱᱥᱟ ᱛᱟᱵᱚ, ᱚᱱᱟ ᱢᱟ ᱡᱚᱛᱚ ᱜᱮᱯᱮ ᱵᱟᱰᱟᱭᱟ, ᱮᱱᱛᱮ ᱨᱮᱦᱚᱸᱧ ᱞᱟᱹᱭ ᱧᱚᱜ ᱠᱟᱜ ᱠᱟᱱᱟ᱾ ᱡᱟᱦᱟᱸᱭ ᱱᱟᱦᱟᱜ ᱯᱮ ᱰᱟᱱᱥᱟ ᱛᱟᱵᱚ, ᱡᱟᱦᱟᱸᱭ ᱠᱚ ᱰᱟᱱᱥ ᱨᱮᱭᱟᱜ ᱤᱱᱴᱟᱨᱮᱥᱴ ᱱᱟᱦᱟᱜ, ᱡᱟᱦᱟᱸᱭ ᱠᱚ ᱰᱟᱱᱥ ᱨᱮᱭᱟᱜ ᱢᱚᱱᱮ ᱢᱮᱱᱟᱜ ᱛᱟᱯᱮᱭᱟ, ᱛᱚ ᱩᱱᱠᱩ ᱫᱚ ᱱᱟᱦᱟᱜ ᱟᱯᱮ ᱜᱮ ᱱᱟᱦᱟᱜ ᱥᱮᱨᱮᱧ ᱫᱚ ᱱᱟᱦᱟᱜ ᱯᱮ, ᱥᱮᱨᱮᱧ ᱱᱟᱦᱟᱜ ᱥᱤᱞᱮᱠᱥᱚᱱ ᱟᱛᱮᱱ ᱠᱚᱢᱤᱴᱤ ᱴᱷᱮᱱ ᱯᱮ ᱟᱹᱜᱩ ᱦᱚᱴᱚ ᱠᱟᱜᱼᱟ, ᱪᱟᱹᱞᱩ ᱟᱯᱮᱭᱟ ᱠᱚ ᱟᱨ ᱱᱟᱦᱟᱜ ᱰᱟᱱᱥ ᱟᱯᱮ ᱱᱟᱦᱟᱜ᱾ ᱚᱱᱮ ᱚᱱᱠᱟ ᱠᱚ ᱚᱞ ᱧᱚᱜ ᱟᱠᱟᱜᱼᱟ᱾ ᱛᱚ ᱱᱚᱜᱼᱚᱭ ᱛᱟᱵᱚ ᱟᱯᱮ ᱯᱟᱹᱪᱷᱞᱟᱹ ᱠᱮᱢᱮᱨᱟ ᱛᱤᱧ ᱫᱮᱠᱷᱟᱣ ᱧᱚᱜ ᱟᱯᱮᱭᱟ᱾ ᱛᱟᱵᱚ ᱯᱟᱨᱟᱵᱚᱜ ᱠᱟᱱᱟ ᱵᱚᱱ ᱱᱟᱦᱟᱜ 14-15, 16 ᱫᱚ ᱱᱟᱦᱟᱜ ᱡᱤᱨᱟᱹᱣ ᱧᱚᱜᱚᱜ ᱟᱵᱚ, 17 ᱛᱟᱹᱨᱤᱠᱷ ᱱᱟᱦᱟᱜ ᱚᱱᱠᱟ ᱯᱨᱳᱜᱨᱟᱢ ᱢᱮᱱᱟᱜᱼᱟ᱾ ᱛᱚ ᱱᱤᱦᱟᱹᱛᱤ ᱜᱮ ᱥᱮᱴᱮᱨᱚᱜ ᱢᱟ, ᱟᱞᱮ ᱚᱲᱟᱜ ᱥᱟᱢᱱᱟ ᱜᱚᱰᱟ ᱨᱮᱜᱮ ᱱᱟᱦᱟᱜ ᱛᱟᱵᱚ ᱦᱩᱭᱩᱜᱼᱟ᱾ ᱟᱨ ᱱᱚᱣᱟ ᱡᱟᱦᱟᱸ ᱚᱲᱟᱜ ᱥᱟᱢᱱᱟ ᱨᱮ ᱡᱟᱦᱟᱸ ᱜᱚᱰᱟ ᱢᱮᱱᱟᱜᱼᱟ, ᱚᱸᱰᱮ ᱜᱮ ᱦᱩᱭᱩᱜᱼᱟ, ᱥᱩᱨ ᱨᱮᱜᱮ᱾ ᱟᱨ ᱡᱟᱦᱟᱸ ᱛᱤᱱᱟᱹᱜ ᱱᱟᱦᱟᱜ ᱟᱹᱞᱤᱧ ᱨᱤᱱ ᱯᱷᱮᱱ ᱠᱚ ᱛᱟᱵᱚ ᱢᱮᱱᱟᱜ ᱵᱚᱱᱟ, ᱥᱯᱮᱥᱟᱞ ᱱᱮᱣᱛᱟ ᱛᱟᱦᱮᱸᱭᱮᱱᱟ ᱱᱚᱣᱟ ᱜᱮ, ᱱᱚᱝᱠᱟ ᱜᱮ ᱱᱟᱦᱟᱜ ᱞᱤᱧ ᱱᱮᱣᱛᱟᱭᱮᱫ ᱯᱮᱭᱟ ᱛᱟᱵᱚ᱾ ᱟᱨ ᱦᱤᱡᱩᱜ ᱯᱮ ᱜᱮ, ᱟᱨ ᱡᱚᱛᱚᱣᱟᱜ ᱥᱩᱵᱤᱫᱷᱟ, ᱦᱟᱺᱰᱤ ᱠᱚ, ᱫᱟᱠᱟ ᱠᱚᱫᱚ ᱨᱮᱰᱤ ᱨᱮᱜᱮ ᱱᱟᱦᱟᱜ ᱫᱚᱦᱚ ᱦᱩᱭᱩᱜ ᱠᱟᱱᱟ ᱟᱯᱮ ᱠᱚ ᱞᱟᱹᱜᱤᱫ ᱛᱮ᱾ ᱟᱨ ᱯᱟᱨᱟᱵᱽ ᱵᱟᱥᱠᱮ ᱢᱟ ᱦᱟᱺᱰᱤ ᱠᱚᱢᱟ ᱱᱟᱦᱟᱜ ᱛᱟᱦᱮᱱ ᱜᱮᱭᱟ᱾ ᱛᱚ ᱦᱮᱡ ᱠᱚᱜᱼᱟ ᱯᱮ, ᱞᱟᱹᱭᱚᱜ ᱯᱮ, ᱟᱞᱮ ᱫᱚ ᱵᱟᱝ ᱥᱟᱵᱥᱠᱨᱟᱭᱵᱟᱨ ᱠᱟᱱᱟᱞᱮ, ᱵᱟᱝᱠᱷᱟᱱ ᱫᱚ ᱟᱞᱮ ᱫᱚ ᱯᱮᱲᱟ ᱠᱟᱱᱟᱞᱮ᱾ ᱟᱹᱞᱤᱧ ᱢᱟ ᱱᱟᱦᱟᱜ ᱡᱚᱛᱚ ᱱᱟᱦᱟᱜ ᱵᱟᱹᱞᱤᱧ ᱴᱷᱤᱠᱟᱹ ᱟᱠᱟᱫ ᱯᱮᱭᱟ, ᱟᱯᱮ ᱛᱮᱜᱮ ᱞᱟᱹᱭ ᱚᱰᱚᱠᱚᱜ ᱯᱮ ᱛᱟᱵᱚ᱾ ᱟᱨ ᱯᱨᱳᱜᱨᱟᱢ ᱠᱚ ᱮᱴᱮᱱᱰ ᱯᱮ, ᱧᱮᱞᱟᱵᱚ ᱱᱚᱛᱮ ᱵᱩᱨᱩ ᱠᱚᱪᱟ ᱨᱮᱱᱟᱜ ᱯᱨᱳᱜᱨᱟᱢ ᱠᱚ ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱫᱚ ᱵᱟᱝᱟ᱾ ᱟᱨ ᱵᱟᱹᱵᱩᱡ ᱵᱟᱵᱟ ᱱᱟᱦᱟᱜ ᱪᱮᱫ ᱠᱚᱭ ᱥᱯᱮᱥᱟᱞ ᱮ ᱱᱮᱣᱛᱟ ᱧᱚᱜ ᱯᱮᱭᱟ᱾ ᱤᱧ ᱯᱟᱦᱴᱟ ᱥᱮᱫ ᱠᱷᱚᱱ ᱫᱚ ᱤᱱᱟᱹᱜ ᱜᱮ᱾ ᱟᱨ ᱤᱧ ᱫᱚ ᱱᱟᱦᱟᱜ ᱦᱟᱺᱰᱤ ᱠᱚ, ᱫᱟᱠᱟ ᱩᱛᱩ ᱠᱚ ᱨᱮᱰᱤ ᱨᱮᱜᱮ ᱱᱟᱦᱟᱜ ᱢᱤᱱᱟᱹᱧᱟ᱾ ᱟᱡ ᱯᱟᱦᱴᱟ ᱥᱮᱫ ᱠᱷᱚᱱ ᱪᱮᱫ ᱠᱚ ᱨᱮᱰᱤ ᱨᱮ ᱢᱮᱱᱟᱜᱼᱟ, ᱛᱚ ᱟᱡ ᱜᱮ ᱱᱟᱦᱟᱜ ᱞᱟᱹᱭ ᱟᱯᱮᱭᱟ᱾ ᱟᱨ ᱪᱮᱫ ᱠᱚ ᱥᱯᱮᱥᱟᱞ, ᱪᱮᱫ ᱠᱚ ᱵᱟᱹᱧ ᱞᱟᱹᱭ ᱥᱮᱴᱮᱨ ᱟᱠᱟᱫᱼᱟ, ᱚᱱᱟ ᱠᱚ ᱱᱟᱦᱟᱜ ᱥᱮᱴᱮᱨ ᱧᱚᱜ ᱠᱟᱜ ᱢᱮ᱾ ᱥᱮᱴᱮᱨ ᱱᱟᱹᱧ ᱛᱟᱵᱚᱱ ᱟᱨ ᱫᱚᱦᱲᱟ᱾ ᱱᱮᱣᱛᱟ ᱦᱩᱭ ᱠᱮᱫ ᱠᱚᱣᱟᱢ? ᱦᱳᱭ, ᱱᱚᱜᱼᱚ ᱱᱚᱝᱠᱟ ᱛᱟᱵᱚᱱ᱾ ᱟᱨ ᱥᱮᱴᱮᱨᱚᱜ ᱯᱮ ᱜᱮ ᱵᱟᱪᱮ᱾ ᱦᱳᱭ᱾ ᱟᱨ ᱡᱟᱛᱨᱟ ᱢᱟ ᱦᱩᱭᱩᱜ ᱠᱟᱱᱟ ᱛᱟᱵᱚᱱ ᱚᱲᱟᱜ ᱥᱟᱢᱱᱟ ᱨᱮ, ᱡᱚᱢ ᱧᱩ ᱨᱮᱭᱟᱜ ᱴᱮᱱᱥᱚᱱ ᱵᱟᱝ᱾ ᱡᱟᱦᱟᱸ ᱛᱤᱱ ᱨᱮᱜᱮ ᱨᱮᱸᱜᱮᱡ, ᱠᱷᱟᱹᱞᱤ ᱢᱮᱱ ᱯᱮ ᱫᱟᱫᱟ ᱪᱮ ᱦᱤᱞᱤ ᱪᱮ ᱫᱟᱹᱭ ᱪᱮ ᱛᱮᱧᱟᱝ, ᱨᱮᱸᱜᱮᱡ ᱠᱟᱱᱟ, ᱤᱱᱟᱹᱜ ᱠᱷᱟᱱ ᱜᱮ᱾ ᱦᱮᱸ᱾ ᱟᱨ ᱥᱤᱛᱩᱝ ᱛᱟᱵᱚᱱ, ᱥᱤᱛᱩᱝ ᱫᱤᱱ ᱫᱚ ᱛᱟᱵᱚᱱ ᱨᱮᱸᱜᱮᱡ ᱜᱮ ᱠᱚᱥᱴᱚᱣᱟᱭ, ᱟᱨ ᱮᱴᱟᱜᱟᱜ ᱫᱚ ᱡᱟᱦᱟᱱᱟᱜ ᱜᱮ᱾ ᱨᱮᱸᱜᱮᱡ ᱫᱚ ᱵᱟᱭ ᱠᱚᱥᱴᱚᱣᱟ, ᱛᱮᱛᱟᱝ ᱠᱚᱥᱴᱚᱣᱟ ᱥᱤᱛᱩᱝ ᱫᱤᱱ ᱫᱚ᱾ ᱵᱟᱝ ᱜᱮ, ᱮᱱ ᱨᱮᱦᱚᱸ ᱛᱮᱛᱟᱝ ᱧᱩ ᱛᱮᱫᱚ ᱢᱟᱛᱚᱠᱟᱢ ᱤᱭᱟᱹ ᱜᱮᱥᱮ ᱱᱟ, ᱛᱮᱛᱟᱝ ᱜᱮ, ᱟᱨ ᱞᱟᱦᱟᱛᱮ ᱞᱟᱡ ᱫᱚ ᱵᱩᱠᱩᱫ ᱵᱩᱠᱩᱫᱚᱜᱼᱟ᱾ ᱦᱮᱸ᱾ ᱵᱚᱨᱚᱝ ᱱᱤᱱᱟᱹᱜ ᱜᱟᱱ ᱵᱟᱥᱠᱮ ᱫᱟᱠᱟ ᱡᱟᱦᱟᱸᱭ ᱚᱲᱟᱜ ᱨᱮᱜᱮ ᱠᱚ ᱮᱢᱟ, ᱟᱹᱰᱤ ᱢᱟᱱᱮ ᱱᱩᱱᱟᱹᱜ ᱨᱟᱹᱥᱠᱟᱹ ᱵᱩᱡᱷᱟᱹᱜᱼᱟ, ᱟᱞᱚᱢ ᱢᱮᱱᱟ᱾ ᱦᱳᱭ᱾ ᱚᱱᱠᱟᱱ ᱯᱚᱨᱤᱥᱛᱷᱤᱛᱤ ᱠᱚᱨᱮ ᱟᱵᱚ ᱦᱚᱸᱵᱚ ᱧᱩᱨ ᱟᱠᱟᱱᱟ, ᱚᱱᱟᱛᱮ ᱱᱟᱜ ᱵᱚ ᱴᱷᱤᱠᱟᱹ ᱟᱠᱟᱫᱼᱟ᱾ ᱵᱚᱨᱚᱝ ᱪᱚ ᱵᱩᱞᱩᱝ ᱥᱟᱞᱟᱜ ᱠᱚ ᱮᱢᱟᱢ ᱨᱮᱦᱚᱸ ᱴᱷᱤᱠ ᱜᱮᱭᱟ᱾ ᱦᱳᱭ, ᱵᱟᱥᱠᱮ ᱧᱚᱜ ᱠᱟᱜᱼᱟ ᱵᱚᱱ ᱦᱟᱸᱜ ᱛᱚᱵᱮ ᱫᱟᱠᱟ ᱠᱚ᱾ ᱟᱨ ᱪᱮᱫ ᱠᱚᱵᱚ ᱩᱛᱩ ᱠᱟᱜᱼᱟ? ᱢᱟᱴᱷᱟ ᱟᱲᱟᱜ ᱠᱚ? ᱢᱩᱱᱜᱟᱹ ᱟᱲᱟᱜ, ᱢᱟᱴᱷᱟ ᱟᱲᱟᱜ, ᱵᱩᱨᱩ ᱫᱤᱥᱚᱢ ᱢᱟ, ᱰᱟᱹᱦᱩ ᱟᱲᱟᱜ᱾ ᱦᱳᱭ᱾ ᱥᱟᱹᱨᱩ ᱦᱚᱸ ᱛᱟᱵᱚᱱ ᱥᱟᱜᱮᱱ ᱤᱫᱤᱜ ᱠᱟᱱᱟ ᱵᱟᱹᱭ ᱵᱟᱹᱭ ᱛᱮ, ᱥᱟᱹᱨᱩ ᱟᱲᱟᱜ᱾ ᱦᱳᱭ᱾ ᱡᱚᱡᱚᱣᱟᱜ ᱜᱮ ᱟᱨ ᱡᱳᱨ ᱡᱚᱢ ᱥᱟᱜᱱᱟ᱾ ᱟᱨ ᱛᱮᱦᱮᱧ ᱠᱷᱚᱱ ᱜᱮ ᱛᱟᱵᱚ ᱚᱠᱚᱭ ᱠᱚ ᱰᱟᱱᱥᱟᱨ ᱠᱷᱚᱱᱟᱜ ᱠᱚ ᱯᱮ ᱢᱮᱱᱟᱜ ᱵᱟᱹᱜᱤ ᱧᱚᱜ ᱟᱠᱟᱫ ᱛᱟᱵᱚᱱ, ᱠᱟᱹᱡ ᱨᱤᱦᱟᱨᱥᱟᱞ ᱧᱚᱜ ᱢᱟ᱾ ᱪᱮᱠᱟ ᱛᱟᱵᱚᱱ 800 ᱴᱟᱠᱟ ᱛᱮ ᱢᱟᱱᱮ 12,000 ᱢᱤᱫ ᱫᱷᱟᱣ ᱰᱮᱱᱥ ᱨᱮ᱾ ᱟᱨ ᱢᱟᱱᱮ ᱛᱟᱡᱟ ᱛᱟᱡᱟ ᱱᱤᱛᱚᱜ ᱴᱨᱮᱱᱰᱤᱝ ᱨᱮ ᱡᱟᱦᱟᱸ ᱥᱮᱨᱮᱧ ᱠᱚ ᱪᱟᱹᱞᱩ ᱟᱠᱟᱱᱟ ᱛᱟᱵᱚ, ᱠᱚᱜᱮ ᱚᱱᱟ ᱟᱹᱜᱩᱭ ᱠᱚ ᱢᱟ ᱛᱟᱵᱚᱱ ᱟᱹᱞᱤᱧ ᱴᱷᱮᱱ ᱠᱷᱚᱱ ᱱᱮᱦᱚᱨ, ᱪᱮᱠᱟᱛᱮ ᱦᱚᱲ ᱦᱚᱸ ᱠᱟᱹᱡ ᱨᱟᱹᱥᱠᱟᱹ ᱫᱷᱟᱨᱟ ᱠᱚ ᱵᱩᱡᱷᱟᱹᱣᱟ᱾ ᱦᱳᱭ᱾ ᱟᱨ ᱢᱟᱨᱮᱭᱟᱜ ᱥᱮᱨᱮᱧ ᱫᱚ ᱩᱱᱟᱹᱜ ᱤᱱᱴᱟᱨᱮᱥᱴ ᱵᱟᱭ ᱵᱩᱡᱷᱟᱹᱜᱼᱟ᱾ ᱦᱳᱭ᱾ ᱛᱚ ᱴᱷᱤᱠ ᱜᱮᱭᱟ, ᱱᱮᱣᱛᱟ ᱜᱤᱨᱟᱹ ᱢᱟ ᱱᱚᱜᱼᱚᱭ ᱱᱚᱝᱠᱟ ᱞᱤᱧ ᱪᱟᱞ ᱠᱮᱜᱼᱟ ᱛᱟᱵᱚ᱾ ᱱᱤᱦᱟᱹᱛᱤ ᱥᱮᱴᱮᱨᱚᱜᱼᱟ ᱯᱮ ᱢᱮᱱᱛᱮ ᱟᱹᱞᱤᱧᱟᱜ ᱟᱥᱟ᱾ ᱛᱚ ᱱᱚᱣᱟ ᱵᱷᱤᱰᱤᱭᱳ ᱫᱚ ᱱᱚᱝᱠᱟ ᱟᱨ ᱜᱮ᱾ ᱵᱟᱡᱽ ᱵᱟᱡᱽᱱᱟ ᱠᱚᱢᱟ ᱛᱟᱵᱚᱱ ᱟᱵᱚ ᱟᱹᱛᱩ ᱨᱮᱭᱟᱜ, ᱢᱟᱱᱮ ᱟᱹᱛᱩ ᱨᱮᱭᱟᱜ ᱜᱮ ᱠᱚᱨᱟᱣ ᱦᱩᱭᱩᱜ ᱠᱟᱱᱟ᱾ ᱵᱟᱡᱽ ᱵᱟᱡᱽᱱᱟ? ᱦᱳᱭ᱾ ᱥᱟᱣᱩᱱᱰ ᱠᱟᱛᱷᱟ ᱠᱚᱫᱚ ᱟᱵᱚᱣᱟᱜ ᱜᱮ ᱛᱟᱵᱚᱱ᱾ ᱦᱤᱡᱩᱜ ᱯᱮ᱾ ᱦᱳᱭ᱾ ᱢᱟᱱᱮ ᱯᱩᱨᱟᱹ ᱡᱚᱢᱠᱟᱣ ᱟᱵᱚ᱾ ᱠᱚᱲᱟᱢ ᱠᱚ ᱫᱩᱞᱠᱟᱹᱜ ᱞᱮᱠᱟ ᱫᱚ ᱱᱟᱜ ᱥᱟᱣᱩᱱᱰ ᱞᱟᱜᱟᱣ ᱦᱩᱭᱩᱜᱼᱟ ᱟᱨ ᱮᱱᱮᱡ ᱯᱮ ᱛᱟᱵᱚᱱ᱾ ᱦᱳᱭ᱾ ᱛᱚ ᱴᱷᱤᱠ ᱜᱮᱭᱟ, ᱱᱚᱜᱼᱚᱭ ᱱᱚᱝᱠᱟ ᱛᱟᱦᱮᱸ ᱞᱮᱱᱟ ᱱᱮᱣᱛᱟ ᱵᱞᱚᱜ ᱛᱮᱦᱮᱧᱟᱜ ᱫᱚ᱾ ᱟᱨ ᱦᱤᱡᱩᱜ ᱛᱟᱵᱚᱱ ᱯᱮ, ᱟᱨ ᱡᱩᱫᱤ ᱱᱟᱦᱟᱜ ᱚᱠᱚᱭ ᱠᱚ ᱰᱟᱣᱩᱴ ᱱᱟᱦᱟᱜ ᱯᱮ ᱵᱩᱡᱷᱟᱹᱣᱮᱫᱼᱟ, ᱯᱮ ᱟᱨ ᱯᱨᱟᱭᱤᱡᱽ ᱤᱫᱤ ᱠᱟᱛᱮ ᱦᱤᱡᱩᱜ ᱪᱟᱞᱟᱜ ᱯᱮ ᱛᱟᱵᱚᱱ᱾ ᱦᱳᱭ, ᱱᱚᱣᱟ ᱱᱮᱣᱛᱟ ᱜᱤᱨᱟᱹ ᱨᱮ ᱚᱠᱚᱭ ᱠᱚ ᱱᱟᱦᱟᱜ ᱰᱟᱣᱩᱴ ᱯᱮ ᱵᱩᱡᱷᱟᱹᱣᱮᱫᱼᱟ, ᱢᱟᱱᱮ ᱱᱟᱦᱟᱜ ᱡᱟᱦᱟᱸᱭ ᱠᱚ ᱱᱟᱦᱟᱜ ᱯᱟᱨᱴᱤᱥᱤᱯᱮᱴ ᱥᱟᱱᱟᱭᱮᱫ ᱯᱮᱭᱟ, ᱛᱚ ᱱᱤᱦᱟᱹᱛᱤ ᱟᱹᱞᱤᱧᱟᱜ ᱱᱚᱢᱵᱚᱨ ᱨᱮ ᱦᱚᱸ ᱯᱮ ᱠᱚᱞ ᱫᱟᱲᱮᱭᱟᱜᱼᱟ᱾ ᱞᱟᱹᱭᱟᱫ ᱠᱚᱣᱟ ᱪᱚᱝ, ᱥᱤᱝᱜᱮᱞ ᱰᱮᱱᱥ, ᱜᱨᱩᱯ ᱰᱮᱱᱥ ᱪᱮᱫ ᱞᱮᱠᱟ? ᱟᱨ ᱱᱤᱭᱟᱹ ᱫᱷᱟᱣ ᱫᱚ ᱵᱚᱱ ᱞᱮ ᱱᱚᱝᱠᱟ ᱟᱠᱟᱫ, ᱡᱟᱣ ᱫᱚ ᱛᱟᱦᱮᱱ ᱵᱟᱨ ᱦᱚᱲ ᱫᱚ ᱢᱟᱱᱮ ᱜᱨᱩᱯ ᱨᱮᱜᱮ ᱪᱟᱞᱟᱜ ᱠᱟᱱᱟ ᱛᱟᱦᱮᱸᱫ᱾ ᱛᱚ ᱱᱤᱭᱟᱹ ᱫᱷᱟᱣ ᱞᱮ ᱱᱚᱝᱠᱟ ᱠᱮᱫᱼᱟ ᱡᱮ ᱵᱟᱝᱟ, ᱦᱳᱭ, ᱢᱤᱫ ᱦᱚᱲ ᱦᱚᱸ ᱜᱨᱩᱯ ᱵᱟ ᱥᱤᱝᱜᱮᱞ ᱜᱮ, ᱟᱨ ᱵᱟᱨ ᱦᱚᱲ ᱦᱚᱸ ᱛᱟᱵᱚᱱ ᱥᱤᱝᱜᱮᱞ ᱜᱮ᱾ ᱯᱮ ᱦᱚᱲ ᱠᱷᱚᱱ ᱦᱟᱱᱛᱮ ᱫᱚ ᱜᱨᱩᱯ ᱨᱮ ᱠᱚ ᱞᱮᱠᱷᱟᱜᱼᱟ᱾ ᱥᱤᱝᱜᱮᱞ ᱜᱚ? ᱦᱳᱭ ᱛᱚ, ᱥᱤᱝᱜᱮᱞ᱾ ᱥᱤᱝᱜᱮᱞ ᱮᱢ ᱢᱮᱱ᱾ ᱦᱮᱸ᱾ ᱛᱚ ᱴᱷᱤᱠ ᱜᱮᱭᱟ, ᱥᱮᱴᱮᱨᱚᱜ ᱢᱟ ᱛᱟᱵᱚᱱ ᱱᱤᱦᱟᱹᱛᱤ ᱜᱮ᱾ ᱟᱨ ᱱᱚᱜᱼᱚᱭ ᱱᱚᱝᱠᱟ ᱱᱟᱦᱟᱜ ᱡᱚᱛᱚ ᱦᱚᱲ ᱜᱮ ᱱᱟᱦᱟᱜ ᱥᱟᱴᱟᱣ ᱟᱠᱟᱫ ᱯᱮᱭᱟᱞᱤᱧ, ᱦᱮᱸ ᱪᱮ? ᱚᱠᱚᱭ ᱦᱚᱸ ᱟᱞᱚ ᱯᱮ ᱢᱮᱱᱟ ᱡᱮ ᱟᱹᱞᱤᱧ ᱫᱚ ᱵᱟᱠᱚ ᱱᱮᱣᱛᱟ ᱞᱮᱫ ᱞᱮᱭᱟ᱾ ᱟᱨ ᱥᱯᱮᱥᱟᱞ ᱱᱮᱣᱛᱟ ᱫᱚ ᱱᱟᱦᱟᱜ ᱟᱹᱞᱤᱧ ᱫᱚ ᱱᱚᱝᱠᱟ ᱜᱮ, ᱱᱚᱣᱟ ᱵᱷᱤᱰᱤᱭᱳ ᱢᱟᱫᱽᱫᱷᱚᱢ ᱛᱮᱜᱮ ᱥᱯᱮᱥᱟᱞ ᱟᱯᱮ ᱞᱤᱧ ᱱᱮᱣᱛᱟ ᱠᱮᱫ ᱯᱮᱭᱟ ᱛᱟᱵᱚ᱾ ᱟᱨ ᱚᱲᱟᱜ ᱠᱚᱫᱚ ᱱᱟᱦᱟᱜ ᱵᱟᱹᱞᱤᱧ ᱪᱟᱞᱟᱜ ᱠᱟᱱᱟ, ᱡᱮ ᱵᱟᱝᱠᱷᱟᱱ ᱟᱨ ᱦᱤᱡᱩᱜ ᱨᱮᱦᱚᱸ ᱯᱮ ᱛᱟᱵᱚᱱ, ᱦᱟᱱᱛᱮ ᱱᱟᱛᱮ ᱚᱲᱟᱜ ᱟᱞᱚᱯᱮ ᱯᱟᱱᱛᱮᱭᱟ᱾ ᱦᱮᱸ᱾ ᱡᱟᱦᱟᱸ ᱚᱲᱟᱜ ᱪᱮᱛᱟᱱ ᱨᱮ ᱱᱚᱲᱤᱭᱟᱹ ᱫᱟᱨᱮ ᱠᱚᱜᱼᱟ ᱛᱟᱵᱚᱱ, ᱚᱸᱰᱮ ᱜᱮ ᱥᱤᱫᱷᱟᱹ ᱵᱚᱞᱚᱱ ᱯᱮ ᱜᱷᱟᱲ ᱜᱷᱩᱲ᱾ ᱦᱳᱭ᱾ ᱚᱱᱟ ᱦᱚᱸ ᱚᱲᱟᱜ ᱪᱮᱛᱟᱱ ᱨᱮ ᱱᱚᱲᱤᱭᱟᱹ ᱫᱟᱨᱮ᱾ ᱟᱪᱪᱷᱟ, ᱥᱮᱴᱮᱨᱚᱜ ᱠᱟᱱᱟᱞᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱥᱟᱱᱟᱢ ᱠᱚ ᱵᱟᱭ ᱵᱟᱭ᱾